ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱡᱟᱦᱟᱸ ᱴᱨᱮᱱᱰᱤᱝ ᱨᱮ ᱪᱟᱞᱟᱜ ᱠᱟᱱᱟ, ᱚᱱᱟ ᱵᱤᱥᱚᱭ ᱛᱮᱜᱮ ᱵᱚᱱ ᱜᱟᱞᱢᱟᱨᱟᱣᱟ᱾ ᱛᱮᱦᱮᱧᱟᱜ ᱦᱮᱰᱞᱟᱭᱤᱱ ᱫᱚ ᱫᱚᱦᱚ ᱦᱩᱭ ᱠᱟᱱᱟ ᱥᱟᱶᱛᱟ ᱮᱵᱷᱮᱱᱟᱜ ᱥᱟᱭᱛᱟᱱᱤ ᱫᱤᱢᱟᱜᱽ᱾ ᱥᱟᱶᱛᱟ ᱮᱵᱷᱮᱱ ᱢᱤᱫᱴᱟᱝ ᱱᱤᱭᱩᱡᱽ ᱪᱮᱱᱮᱞ ᱦᱩᱭ ᱠᱟᱛᱮ ᱩᱱᱤ ᱪᱮᱫ ᱞᱮᱠᱟ, ᱥᱟᱶᱛᱟ ᱮᱵᱷᱮᱱ ᱧᱩᱛᱩᱢ ᱛᱮ ᱩᱱᱤ ᱪᱮᱫ ᱞᱮᱠᱟ ᱦᱚᱲᱮ ᱠᱷᱟᱹᱞᱤ ᱢᱟᱹᱞᱤ ᱛᱮ ᱴᱨᱳᱞ ᱮᱫ ᱠᱚᱣᱟᱭ, ᱚᱱᱟ ᱵᱤᱥᱚᱭ ᱛᱮ ᱱᱟᱥᱮᱱᱟᱜ ᱤᱧ ᱪᱟᱨᱪᱟ ᱧᱚᱜᱟ ᱛᱮᱦᱮᱧ᱾ ᱪᱮᱫᱟᱜ ᱥᱮ ᱧᱮᱞᱮᱫᱼᱟ ᱵᱚᱱ ᱱᱤᱛᱚᱜ ᱚᱱᱟ ᱱᱤᱛᱚᱜ ᱤᱭᱩᱴᱩᱵᱽ ᱨᱮ ᱯᱩᱨᱟᱹ ᱴᱨᱮᱱᱰᱤᱝ ᱨᱮ ᱢᱮᱱᱟᱜᱼᱟ᱾ ᱛᱚ ᱡᱟᱦᱟᱸ ᱞᱮᱠᱟ ᱥᱟᱶᱛᱟ ᱮᱵᱷᱮᱱ ᱪᱮᱱᱮᱞ ᱧᱩᱛᱩᱢᱮ ᱫᱚᱦᱚ ᱠᱟᱜᱼᱟ, ᱥᱟᱶᱛᱟ ᱫᱚ ᱮᱠᱪᱩᱭᱮᱞᱤ ᱵᱟᱭ ᱮᱵᱷᱮᱱᱮᱜᱼᱟ, ᱟᱡ ᱜᱮ ᱧᱩᱛᱟᱹᱛ ᱨᱮ, ᱢᱟᱱᱮ ᱟᱡ ᱢᱟᱲᱟᱝ ᱮᱵᱷᱮᱱ ᱫᱚᱨᱠᱟᱨ, ᱤᱱᱟᱹ ᱯᱚᱨᱮ ᱥᱟᱶᱛᱟ ᱮᱵᱷᱮᱱ ᱟᱡ ᱠᱩᱨᱩᱢᱩᱴᱩᱭ ᱢᱟᱭ᱾ ᱪᱮᱫᱟᱜ ᱥᱮ ᱥᱟᱶᱛᱟ ᱨᱮ ᱡᱟᱦᱟᱸ ᱱᱤᱭᱩᱡᱽ ᱪᱮᱱᱮᱞ ᱠᱚ ᱟᱵᱚ ᱥᱳᱥᱟᱞ ᱢᱤᱰᱤᱭᱟ ᱨᱮ ᱪᱟᱞᱟᱜ ᱠᱟᱱᱟ, ᱱᱚᱣᱟ ᱠᱚᱫᱚ ᱨᱮᱥᱯᱚᱱᱥᱤᱵᱚᱞ ᱦᱚᱲ ᱜᱮ ᱵᱤᱥᱛᱤ ᱯᱟᱞᱮ ᱠᱚ ᱧᱮᱞᱮᱫ ᱞᱮᱠᱟᱧ ᱤᱧ ᱫᱩᱧ ᱵᱩᱡᱷᱟᱹᱣᱟ᱾ ᱚᱱᱟᱛᱮ ᱡᱟᱦᱟᱸ ᱛᱤᱱᱟᱹᱝ ᱨᱤᱯᱳᱨᱴᱤᱝ ᱞᱟᱭᱤᱱ ᱥᱮ ᱨᱤᱯᱳᱨᱴᱟᱨ ᱞᱮᱠᱟᱛᱮᱵᱚᱱ ᱠᱟᱹᱢᱤ ᱠᱟᱱᱟ, ᱩᱱᱠᱩ ᱠᱚᱣᱟᱜ ᱫᱟᱭᱤᱛᱛᱚ ᱛᱟᱦᱮᱱ ᱠᱟᱱᱟ ᱪᱤᱠᱟᱹᱛᱮ ᱟᱵᱚᱱᱟᱜ ᱥᱚᱢᱟᱡᱽ ᱥᱮ ᱟᱵᱚᱱᱟᱜ ᱡᱟᱦᱟᱸ ᱟᱹᱨᱤᱪᱟᱹᱞᱤ ᱪᱤᱠᱟᱹᱛᱮ ᱵᱮᱥ ᱞᱮᱠᱟ ᱢᱟᱲᱟᱝ ᱥᱮᱱ ᱞᱟᱦᱟᱜᱼᱟ, ᱚᱱᱟ ᱤᱫᱤ ᱠᱟᱛᱮ ᱱᱤᱦᱟᱹᱛ ᱪᱤᱱᱛᱟᱹ ᱵᱷᱟᱵᱽᱱᱟ ᱫᱚᱨᱠᱟᱨ᱾ ᱛᱚ ᱛᱮᱦᱮᱧ ᱥᱟᱶᱛᱟ ᱮᱵᱷᱮᱱ ᱱᱚᱜᱼᱚᱭ ᱱᱩᱱᱟᱹᱝ ᱠᱚ ᱨᱚᱲᱮ ᱠᱟᱱᱟ, ᱱᱩᱠᱩ ᱨᱳᱥᱴᱟᱨ ᱠᱚ, ᱛᱮᱦᱮᱧ ᱟᱡ ᱨᱳᱥᱴᱟᱨ ᱠᱚ ᱥᱟᱞᱟᱜ ᱵᱟᱭ ᱫᱟᱲᱮᱭᱟᱜ ᱠᱟᱱᱟ ᱟᱡᱟᱜ ᱱᱤᱡᱮᱨᱟᱜ ᱠᱟᱨᱛᱩᱛ ᱠᱷᱟᱹᱛᱤᱨ᱾ ᱱᱚᱣᱟ ᱢᱤᱫᱴᱟᱝ ᱟᱹᱰᱤ ᱞᱟᱡᱟᱣ ᱯᱟᱲᱟ ᱠᱟᱛᱷᱟ ᱠᱟᱱᱟ᱾ ᱡᱟᱦᱟᱸ ᱞᱮᱠᱟ ᱵᱚᱱ ᱧᱮᱞ ᱟᱠᱟᱫᱼᱟ ᱢᱟᱲᱟᱝ ᱛᱮ, ᱡᱟᱦᱟᱸ ᱡᱩᱫᱤ ᱵᱚᱱ ᱧᱮᱞᱟ, ᱟᱠᱚ ᱚᱱᱟ ᱥᱩᱨ ᱥᱩᱯᱩᱨ ᱨᱮᱱ ᱡᱟᱦᱟᱸᱭ ᱢᱟᱹᱡᱷᱤ ᱯᱟᱨᱜᱟᱱᱟ ᱠᱚ ᱦᱮᱡ ᱞᱮᱱᱟ ᱠᱚ ᱜᱟᱞᱢᱟᱨᱟᱣ ᱵᱟᱠᱷᱨᱟ᱾ ᱮᱠᱪᱩᱭᱮᱞᱤ ᱱᱚᱣᱟ ᱫᱚ ᱜᱟᱞᱢᱟᱨᱟᱣ ᱵᱟᱠᱷᱨᱟ 25 ᱛᱟᱹᱨᱤᱠᱷ ᱠᱚ ᱰᱮᱴ ᱞᱮᱜᱼᱟ, ᱠᱤᱱᱛᱩ ᱚᱱᱟᱨᱮ ᱵᱷᱩᱥᱜᱩᱰᱩ ᱥᱮᱴᱮᱨ ᱞᱮᱱᱟ, ᱟᱨᱦᱚᱸ ᱵᱟᱨᱭᱟ ᱪᱮᱱᱮᱞ ᱩᱱᱠᱤᱱ ᱪᱮᱫ ᱛᱟᱹᱠᱤᱱ ᱧᱩᱛᱩᱢ, ᱩᱱᱠᱤᱱ ᱠᱤᱱ ᱥᱮᱴᱮᱨ ᱞᱮᱱᱟ᱾ ᱠᱤᱱᱛᱩ ᱥᱟᱶᱛᱟ ᱮᱵᱷᱮᱱ ᱟᱨ ᱚᱱᱤᱞ ᱪᱮᱫᱟᱜ ᱵᱟᱹᱠᱤᱱ ᱥᱮᱴᱮᱨ ᱞᱮᱱᱟ? ᱩᱱᱠᱤᱱ ᱱᱤᱛᱚᱜ ᱮ ᱞᱟᱹᱭᱮᱜᱼᱟ, ᱚᱱᱤᱞ ᱮ ᱞᱟᱹᱭᱮᱜᱼᱟ, ᱤᱧ ᱪᱮᱫᱟᱜ ᱵᱟᱠᱚ ᱪᱤᱴᱷᱤ ᱟᱹᱫᱤᱧᱟ? ᱟᱵᱚᱱᱟᱜ ᱟᱹᱨᱤᱪᱟᱹᱞᱤ ᱦᱤᱥᱟᱹᱵ ᱛᱮ ᱟᱡ ᱡᱟᱦᱟᱸᱭ ᱢᱮᱱᱮᱜᱼᱟ, ᱨᱮᱡᱤᱥᱴᱟᱨ ᱯᱟᱨᱜᱟᱱᱟ ᱢᱮᱱᱟᱜ ᱠᱚᱣᱟ, ᱱᱚᱱ ᱨᱮᱡᱤᱥᱴᱟᱨ ᱢᱮᱱᱟᱜ ᱠᱚᱣᱟ᱾ ᱡᱟᱦᱟᱸ ᱨᱤᱥᱮᱱᱴ ᱟᱡᱟᱜ ᱵᱷᱤᱰᱤᱭᱳ ᱠᱚᱧ ᱧᱮᱞ ᱠᱮᱜᱼᱟ, ᱡᱟᱦᱟᱸᱭ ᱢᱮᱱᱮᱜᱼᱟ, ᱡᱟᱦᱟᱸ ᱟᱡ ᱩᱱᱤ ᱠᱚᱱᱴᱤᱱᱤᱭᱩ ᱡᱩᱫᱤ ᱵᱚᱱ ᱧᱮᱞᱟ, ᱮᱱᱠᱷᱟᱱ ᱫᱚ ᱢᱟᱱᱮ ᱠᱤᱪᱷᱩᱜᱟᱱ ᱥᱮᱱᱴᱤᱢᱮᱱᱴ ᱠᱟᱛᱷᱟ ᱤᱫᱤ ᱠᱟᱛᱮ ᱩᱱᱤ ᱵᱞᱮᱠᱢᱮᱞ ᱠᱚᱣᱟᱭ ᱦᱚᱲ᱾ ᱡᱮᱨᱚᱠᱚᱢ ᱜᱨᱟᱣᱩᱱᱰ ᱡᱤᱨᱳ ᱨᱮ ᱦᱮᱡ ᱠᱟᱛᱮ ᱯᱩᱨᱟᱹᱧ ᱫᱮᱠᱷᱟᱣᱮᱜᱼᱟ ᱥᱟᱹᱨᱤ ᱪᱮᱫ ᱠᱟᱱᱟ ᱱᱚᱣᱟ ᱠᱚ᱾ ᱤᱱᱟᱹ ᱯᱚᱨᱮ ᱫᱷᱚᱨᱚᱢ ᱞᱚᱴᱟ ᱫᱟᱜ ᱫᱚᱲᱚᱢ ᱠᱟᱛᱮ ᱡᱟᱦᱟᱸ ᱠᱚ ᱟᱡ ᱠᱟᱛᱷᱟᱭ ᱢᱮᱱᱟ, ᱥᱮᱱᱴᱤᱢᱮᱱᱴᱟᱞ ᱠᱤᱪᱷᱩ ᱠᱟᱛᱷᱟ ᱢᱮᱱ ᱠᱟᱛᱮ ᱦᱚᱲᱮ ᱵᱞᱮᱠᱢᱮᱞ ᱠᱚᱣᱟᱭ᱾ ᱠᱤᱱᱛᱩ ᱱᱚᱜᱼᱚ ᱱᱚᱝᱠᱟ ᱡᱟᱦᱟᱸ ᱟᱵᱚ ᱨᱮᱡᱤᱥᱴᱟᱨ ᱯᱟᱨᱜᱟᱱᱟ, ᱱᱚᱱ ᱨᱮᱡᱤᱥᱴᱟᱨ ᱯᱟᱨᱜᱟᱱᱟ, ᱟᱵᱚ ᱡᱟᱦᱟᱸᱭ ᱢᱮᱱᱮᱜᱼᱟ, ᱵᱟᱠᱚ ᱪᱤᱴᱷᱤ ᱟᱹᱫᱤᱧᱟ, ᱟᱹᱨᱤᱪᱟᱹᱞᱤ ᱞᱮᱠᱟᱛᱮ, ᱟᱵᱚᱱᱟᱜ ᱟᱹᱨᱤᱪᱟᱹᱞᱤ ᱨᱮᱫᱚ ᱛᱤᱥ ᱦᱚᱸ ᱵᱟᱹᱱᱩᱜᱼᱟ ᱪᱤᱴᱷᱤ ᱠᱚᱫᱚ᱾ ᱟᱵᱚᱱᱟᱜ ᱫᱚ ᱜᱤᱨᱟᱹ ᱜᱟᱹᱯᱟᱹᱨᱤ ᱱᱚᱜᱼᱚ ᱱᱚᱣᱟ ᱠᱚ ᱢᱮᱱᱟᱜᱼᱟ᱾ ᱮᱱᱠᱷᱟᱱ ᱟᱡ ᱪᱤᱴᱷᱤ ᱪᱮᱫ ᱞᱮᱠᱟᱨᱮ ᱢᱮᱱᱮᱜᱼᱟᱭ? ᱪᱮᱫᱟᱜ ᱵᱟᱠᱚ ᱪᱤᱴᱷᱤ ᱟᱹᱫᱤᱧᱟ, ᱪᱮᱫᱟᱜ ᱵᱟᱠᱚ ᱞᱟᱹᱭ ᱟᱹᱫᱤᱧᱟ? ᱟᱪᱪᱷᱟ, ᱡᱟᱦᱟᱸ ᱨᱮ ᱱᱤᱭᱩᱡᱽ ᱠᱟᱵᱷᱟᱨᱮᱢ ᱪᱟᱞᱟᱜ ᱠᱟᱱᱟ ᱥᱮ ᱡᱮᱞᱮᱧ ᱥᱮᱨᱮᱧ ᱡᱚᱠᱷᱚᱱᱮᱢ ᱪᱟᱞᱟᱜ ᱠᱟᱱ ᱛᱟᱦᱮᱱ, ᱚᱠᱚᱭ ᱫᱚᱭ ᱱᱮᱣᱛᱟ ᱞᱮᱫ ᱢᱮ ᱛᱟᱦᱮᱱ, ᱚᱠᱚᱭ ᱫᱚ ᱛᱤᱱᱟᱹᱜ ᱪᱤᱴᱷᱤ ᱟᱛᱮ ᱠᱚ ᱱᱮᱣᱛᱟ ᱞᱮᱫ ᱢᱮ ᱛᱟᱦᱮᱱ? ᱱᱚᱣᱟ ᱢᱤᱫᱴᱟᱝ ᱟᱢᱟᱜ ᱨᱮᱥᱯᱚᱱᱥᱤᱵᱚᱞ ᱠᱟᱱᱟ, ᱡᱟᱦᱟᱸ ᱨᱮ ᱟᱢ ᱥᱮᱴᱮᱨ ᱫᱚᱨᱠᱟᱨ ᱛᱟᱦᱮᱸ ᱠᱟᱱ ᱛᱟᱢᱟ, ᱤᱧᱤᱧ ᱢᱚᱱᱮᱭᱟ᱾ ᱟᱨ ᱛᱮᱦᱮᱧ ᱨᱳᱥᱴᱟᱨ ᱠᱚ ᱦᱩᱭ ᱠᱟᱛᱮ ᱦᱚᱭᱛᱳ ᱵᱟᱹᱲᱤᱡ ᱠᱟᱛᱷᱟ ᱠᱚ ᱨᱚᱲᱮᱫᱼᱟ, ᱱᱚᱣᱟ ᱤᱧ ᱦᱟᱨ ᱫᱤᱱᱤᱧ ᱵᱤᱨᱳᱫᱷ ᱟᱠᱟᱫ ᱜᱮᱭᱟ ᱟᱨᱤᱧ ᱵᱤᱨᱳᱫᱷᱮᱫ ᱜᱮᱭᱟ᱾ ᱟᱨ ᱯᱟᱨᱜᱟᱱᱟ ᱠᱚᱦᱚᱸ ᱠᱚ ᱞᱟᱹᱭ ᱟᱠᱟᱫ ᱜᱮᱭᱟ ᱡᱮ ᱵᱩᱥ ᱠᱩᱰᱩ ᱞᱮ ᱥᱟᱯᱳᱨᱴ ᱠᱟᱱᱟ, ᱱᱚᱝᱠᱟᱱ ᱠᱟᱛᱷᱟ ᱫᱚ ᱵᱟᱝ ᱠᱟᱱᱟ, ᱥᱮ ᱩᱱᱤ ᱟᱹᱰᱤ ᱵᱮᱥ ᱮ ᱨᱚᱲᱟ, ᱚᱱᱠᱟᱱ ᱠᱟᱛᱷᱟ ᱦᱚᱸ ᱵᱟᱝ ᱠᱟᱱᱟ᱾ ᱠᱤᱱᱛᱩ ᱱᱚᱜᱼᱚᱭ ᱡᱮ ᱜᱟᱞᱢᱟᱨᱟᱣ, ᱥᱚᱢᱟᱡᱽ ᱨᱮ ᱡᱟᱦᱟᱸ ᱫᱩᱲᱩᱵ ᱠᱟᱛᱮ ᱜᱟᱞᱢᱟᱨᱟᱣ ᱦᱩᱱᱟᱹᱝ ᱞᱮᱱᱠᱷᱟᱱ ᱟᱹᱰᱤ ᱥᱩᱦᱤ ᱡᱟᱹᱦᱤ ᱠᱚᱜᱼᱟ, ᱚᱱᱟ ᱨᱮ ᱥᱮᱴᱮᱨ ᱞᱮᱱᱠᱷᱟᱱ, ᱚᱱᱟ ᱨᱮᱢᱟ ᱫᱟᱞ ᱛᱚᱞ ᱢᱟ ᱪᱤᱞᱤ ᱦᱚᱸ ᱵᱟᱠᱚ ᱫᱟᱞ ᱛᱚᱞ ᱠᱮᱢᱟ ᱦᱩᱱᱟᱹᱝ᱾ ᱮᱱᱠᱷᱟᱱ ᱱᱚᱜᱼᱚᱭ ᱡᱮ ᱟᱢ ᱱᱤᱭᱟᱹ ᱢᱟᱲᱟᱝ ᱦᱚᱸ ᱡᱮᱢᱚᱱ ᱚᱱᱮ ᱵᱷᱤᱰᱤᱭᱳ ᱠᱚᱨᱮ ᱠᱚ ᱢᱮᱱᱮᱜᱼᱟ, ᱢᱚᱨ ᱡᱚᱝᱜᱚᱞᱯᱩᱨ, ᱠᱚᱞᱟᱵᱚᱱᱤ, ᱱᱚᱣᱟ ᱠᱚᱨᱮ ᱟᱢ ᱡᱟᱦᱟᱸ ᱠᱟᱹᱭᱡᱟᱹ ᱠᱷᱟᱹᱯᱟᱹᱨᱤᱢ ᱥᱨᱤᱥᱴᱤ ᱟᱠᱟᱫᱼᱟ, ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱠᱟᱛᱷᱟ ᱨᱟᱠᱟᱵᱚᱜ ᱠᱟᱱᱟ ᱟᱢ ᱪᱮᱛᱟᱱ ᱨᱮ᱾ ᱟᱨ ᱱᱚᱝᱠᱟ ᱦᱚᱸ ᱥᱳᱥᱟᱞ ᱢᱤᱰᱤᱭᱟ ᱨᱮ ᱦᱚᱭᱛᱳ ᱟᱹᱣᱨᱤ ᱠᱚ ᱞᱟᱹᱭᱟ, ᱠᱤᱱᱛᱩ ᱥᱟᱢᱱᱟ ᱥᱟᱢᱱᱤ ᱠᱚ ᱢᱮᱱ ᱠᱟᱣᱫᱤᱧᱟ, ᱤᱧ ᱦᱚᱸᱛᱚ ᱠᱟᱵᱷᱟᱨᱤᱧ ᱪᱟᱞᱟᱜ ᱜᱮᱭᱟ ᱜᱨᱟᱣᱩᱱᱰ ᱡᱤᱨᱳ ᱨᱮ᱾ ᱟᱹᱰᱤᱜᱟᱱ ᱦᱚᱲ ᱠᱚ ᱞᱟᱹᱭ ᱠᱟᱣᱫᱤᱧᱟ, ᱯᱚᱭᱥᱟ ᱦᱟᱛᱟᱣ ᱠᱟᱛᱮ ᱱᱩᱭ ᱫᱚ ᱱᱤᱭᱩᱡᱽ ᱮ ᱠᱟᱵᱷᱟᱨ ᱜᱮᱭᱟ, ᱢᱟᱱᱮ ᱡᱟᱦᱟᱸ ᱵᱟᱝ ᱥᱟᱹᱨᱤᱭᱟ ᱱᱩᱭ ᱚᱱᱟᱭ ᱥᱟᱹᱨᱤ ᱦᱚᱪᱚᱭᱟ ᱪᱤᱠᱟᱹᱛᱮ, ᱚᱱᱟ ᱟᱡ ᱮ ᱪᱮᱥᱴᱟᱭᱟ, ᱠᱩᱨᱩᱢᱩᱴᱩᱭᱟᱭ᱾ ᱱᱩᱭᱟᱜ ᱥᱟᱭᱛᱟᱱᱤ ᱫᱤᱢᱟᱜᱽ ᱚᱠᱟᱨᱮ, ᱢᱟᱱᱮ ᱢᱟᱹᱡᱷᱤ ᱯᱟᱨᱜᱟᱱᱟ ᱠᱚᱦᱚᱸᱭ ᱵᱞᱮᱢᱮᱫ ᱠᱚᱣᱟ᱾ ᱦᱚᱭᱛᱳ ᱥᱚᱝᱜᱚᱴᱷᱚᱱ ᱠᱟᱱᱟ ᱠᱚ, ᱩᱱᱠᱩ ᱦᱚᱸᱛᱚ ᱥᱚᱝᱜᱚᱴᱷᱚᱱ ᱫᱚ ᱚᱠᱟ ᱠᱷᱚᱱ ᱦᱮᱡ ᱟᱠᱟᱱᱟ? ᱥᱚᱢᱟᱡᱽ ᱨᱮᱱ ᱦᱚᱲ ᱠᱷᱟᱹᱛᱤᱨ ᱜᱮ ᱦᱮᱡ ᱟᱠᱟᱱᱟ᱾ ᱩᱱᱠᱩ ᱦᱚᱸᱭ ᱵᱞᱮᱢᱮᱫ ᱠᱚᱣᱟ, ᱠᱤᱱᱛᱩ ᱟᱡ ᱢᱤᱫ ᱫᱷᱟᱣ ᱦᱚᱸ ᱵᱟᱭ ᱞᱟᱹᱭ ᱞᱮᱜᱼᱟ ᱡᱮ ᱚᱸᱰᱮ ᱤᱧ ᱪᱮᱫᱟᱜ ᱵᱟᱹᱧ ᱥᱮᱴᱮᱨ ᱞᱮᱱᱟ, ᱟᱨ ᱢᱤᱠᱥ ᱯᱚᱠᱥ ᱪᱮᱫᱟᱜ ᱩᱱᱤ ᱢᱤᱫᱴᱟᱝ ᱢᱩᱫᱽᱫᱟᱭ ᱨᱟᱠᱟᱵᱮᱫ ᱛᱟᱦᱮᱱ, ᱢᱟᱞᱚᱛᱤ ᱛᱤᱠᱤᱱᱟᱜ, ᱩᱱᱠᱤᱱᱟᱜ ᱪᱮᱫᱟᱜ ᱥᱴᱮᱴᱢᱮᱱᱴ ᱠᱚ ᱵᱟᱭ ᱤᱫᱤᱭᱮᱫ ᱛᱟᱦᱮᱱ, ᱵᱟᱝᱠᱷᱟᱱ ᱡᱟᱦᱟᱸ ᱢᱤᱰᱤᱭᱟ ᱵᱟᱞᱟ ᱦᱟᱜ ᱡᱟᱦᱟᱸ ᱠᱟᱹᱢᱤ ᱠᱟᱱᱟ, ᱠᱨᱚᱥ ᱠᱚᱥᱪᱮᱱ ᱡᱟᱦᱟᱸ, ᱚᱱᱟ ᱠᱚ ᱡᱤᱱᱤᱥ ᱪᱮᱫᱟᱜ ᱵᱟᱭ ᱠᱚᱨᱟᱣᱮᱫᱼᱟ? ᱴᱷᱤᱠ ᱚᱱᱠᱟ ᱜᱮ ᱱᱤᱭᱟᱹ ᱢᱟᱲᱟᱝ ᱡᱩᱫᱤ ᱵᱚᱱ ᱩᱭᱦᱟᱹᱨᱟ, ᱞᱚᱵᱚ ᱦᱟᱸᱥᱫᱟ ᱦᱟᱜ ᱡᱚᱠᱷᱚᱱ ᱵᱷᱤᱰᱤᱭᱳ ᱠᱚ ᱠᱷᱩᱵ ᱵᱷᱟᱭᱨᱟᱞᱚᱜ ᱠᱟᱱ ᱛᱟᱦᱮᱸᱱ, ᱩᱱᱤ ᱢᱟᱛᱟᱞ ᱢᱟᱹᱡᱷᱤ ᱢᱮᱱᱛᱮ ᱡᱟᱦᱟᱸᱭ ᱱᱟᱜᱼᱮ ᱞᱟᱹᱭᱚᱜ ᱠᱟᱱᱟᱭ ᱱᱤᱡᱮᱛᱮ, ᱯᱟᱹᱨᱣᱟᱹ ᱧᱩ ᱠᱟᱛᱮ ᱵᱷᱤᱰᱤᱭᱳ ᱵᱮᱱᱟᱣ ᱦᱚᱪᱚ ᱦᱩᱭ ᱞᱮᱱᱟ, ᱱᱚᱝᱠᱟᱱ ᱢᱤᱫᱴᱟᱝ ᱮᱞᱤᱜᱮᱥᱚᱱ ᱢᱤᱫᱴᱟᱝ ᱨᱟᱠᱟᱵᱮᱫ ᱛᱟᱦᱮᱱᱟᱭ᱾ ᱤᱱᱟᱹ ᱯᱚᱨᱮ ᱵᱷᱤᱰᱤᱭᱳ ᱟᱲᱟᱜ ᱦᱩᱭᱱᱟ ᱡᱮ ᱚᱠᱚᱭ ᱠᱚ ᱛᱟᱦᱮᱸ ᱠᱟᱱᱟ, ᱟᱡ ᱮᱠᱞᱟᱭ ᱧᱩ ᱠᱮᱜᱼᱟ ᱥᱮ ᱚᱠᱟ ᱵᱷᱟᱹᱴᱤ ᱠᱤᱨᱤᱧ ᱟᱫᱮᱭᱟ, ᱚᱱᱟ ᱠᱚ ᱡᱚᱠᱷᱚᱱ ᱠᱟᱛᱷᱟ ᱨᱟᱠᱟᱵ ᱮᱱᱟ, ᱤᱱᱟᱹ ᱯᱚᱨᱮ ᱚᱱᱟ ᱵᱷᱤᱰᱤᱭᱳ ᱠᱚ ᱠᱤᱱᱛᱩ ᱵᱟᱭ ᱟᱹᱜᱩ ᱞᱮᱜᱼᱟ᱾ ᱱᱚᱜᱼᱚ ᱱᱚᱣᱟ ᱠᱚ ᱢᱟᱱᱮ ᱵᱟᱝ ᱡᱟᱦᱟᱸ ᱢᱩᱫᱽᱫᱟ, ᱚᱱᱟ ᱠᱚᱜᱮ ᱩᱱᱤ ᱫᱚᱭ ᱤᱭᱟᱹᱭᱟᱭ, ᱨᱟᱠᱟᱵᱟᱭ᱾ ᱚᱸᱰᱮ ᱢᱟᱱᱮ ᱥᱟᱞᱟ ᱜᱚᱴᱟᱭᱟ ᱪᱮᱫ ᱞᱮᱠᱟᱛᱮ ᱱᱚᱰᱮ ᱠᱷᱚᱱ ᱟᱨᱦᱚᱸ ᱢᱤᱫᱴᱟᱝ ᱮᱴᱟᱜ ᱥᱮᱱ ᱨᱟᱥᱛᱟ᱾ ᱡᱮᱢᱚᱱ ᱱᱤᱛᱚᱜ ᱟᱡ ᱵᱷᱤᱰᱤᱭᱳ ᱵᱮᱱᱟᱣᱮᱫᱼᱟ, ᱵᱟᱠᱚ ᱪᱤᱴᱷᱤ ᱟᱹᱫᱤᱧᱟ, ᱵᱟᱠᱚ ᱤᱭᱟᱹ ᱟᱹᱫᱤᱧᱟ, ᱱᱚᱱ ᱨᱮᱡᱤᱥᱴᱟᱨ, ᱢᱤᱫᱴᱟᱝ ᱰᱟᱭᱵᱷᱟᱨᱴ ᱮᱫᱼᱟᱭ᱾ ᱠᱤᱱᱛᱩ ᱢᱮᱱ ᱤᱥᱩ ᱡᱟᱦᱟᱸ ᱪᱮᱫ ᱠᱟᱱᱟ, ᱪᱮᱫ ᱠᱷᱟᱹᱛᱤᱨ ᱚᱸᱰᱮ ᱠᱟᱹᱭᱡᱟᱹ ᱠᱷᱟᱹᱯᱟᱹᱨᱤ ᱪᱮᱫᱟᱜ ᱚᱱᱟ ᱥᱨᱤᱥᱴᱤᱜ ᱠᱟᱱᱟ, ᱚᱱᱟ ᱪᱤᱠᱟᱹ ᱛᱮᱵᱚᱱ ᱵᱚᱱᱫᱚᱭᱟ, ᱚᱱᱟ ᱩᱫᱽᱫᱮᱥᱥᱚ ᱫᱚ ᱵᱟᱹᱱᱩᱜ ᱛᱟᱭᱟ᱾ ᱛᱮᱦᱮᱧ ᱢᱟᱞᱫᱟ ᱠᱷᱚᱱ ᱩᱱ ᱥᱟᱺᱜᱤᱧ ᱠᱷᱚᱱ ᱢᱤᱫᱴᱟᱝ ᱠᱚᱲᱟ ᱜᱤᱫᱽᱨᱟᱹᱭ ᱥᱮᱴᱮᱨᱚᱜ ᱠᱟᱱᱟ ᱵᱩᱥᱜᱩᱲᱩ, ᱩᱱᱤ ᱥᱮᱴᱮᱨᱚᱜ ᱠᱟᱱᱟᱭ ᱥᱳᱥᱟᱞ ᱢᱤᱰᱤᱭᱟ ᱛᱷᱨᱩ ᱛᱮ ᱠᱟᱛᱷᱟ ᱟᱸᱡᱚᱢ ᱠᱟᱛᱮ᱾ ᱟᱨ ᱚᱱᱤᱞᱟᱜ ᱠᱟᱛᱷᱟ ᱫᱚ ᱪᱮᱫ ᱤᱧ ᱢᱮᱱᱟ, ᱚᱱᱤᱞᱟᱜ ᱢᱟ ᱩᱱᱤ ᱢᱟᱱᱮ ᱢᱟᱹᱱᱢᱤ ᱯᱚᱨᱡᱟᱭ ᱨᱮᱜᱮ ᱵᱟᱭ ᱧᱩᱨᱩᱜ ᱠᱟᱱᱟ᱾ ᱛᱚ ᱱᱚᱜᱼᱚᱭ ᱡᱮ ᱢᱟᱥᱴᱟᱨ ᱢᱟᱭᱤᱱᱰ, ᱱᱚᱜᱼᱚ ᱱᱚᱣᱟ ᱠᱚ ᱢᱤᱫᱴᱟᱝ ᱠᱷᱩᱵ ᱠᱷᱟᱨᱟᱯᱚᱜ ᱠᱟᱱᱟ ᱮᱠᱪᱩᱭᱮᱞᱤ᱾ ᱟᱪᱪᱷᱟ, ᱱᱚᱰᱮ ᱪᱮᱫ ᱮ ᱠᱷᱚᱡᱚᱜ ᱠᱟᱱᱟ ᱥᱟᱶᱛᱟ ᱮᱵᱷᱮᱱ ᱫᱚ? ᱟᱪᱪᱷᱟ, ᱚᱱᱟ ᱥᱠᱩᱞ ᱪᱮᱫ ᱵᱚᱱᱫᱚᱜ ᱢᱟ, ᱱᱚᱣᱟ ᱠᱤ ᱠᱷᱚᱡᱚᱜ ᱠᱟᱱᱟᱭ? ᱚᱱᱟ ᱟᱛᱳ ᱨᱮᱱ ᱦᱚᱲ ᱠᱤᱪᱷᱩ ᱦᱚᱲ ᱩᱥᱠᱟᱹᱣ ᱠᱟᱛᱮ ᱡᱮ ᱟᱯᱮᱭᱟᱜ ᱧᱩᱛᱩᱢ ᱵᱟᱭ ᱧᱩᱛᱩᱢ ᱞᱮᱜᱼᱟ, ᱟᱢ ᱦᱟᱥᱟᱢ ᱫᱤᱯᱤᱞ ᱞᱮᱜᱼᱟ ᱚᱱᱟ ᱥᱠᱩᱞ ᱨᱮ, ᱥᱮ ᱠᱟᱴᱮᱢ ᱜᱚᱜ ᱟᱹᱜᱩ ᱞᱮᱜᱼᱟ, ᱢᱤᱫᱴᱟᱝ ᱱᱚᱜᱼᱚ ᱱᱚᱝᱠᱟ ᱢᱤᱫᱴᱟᱝ ᱡᱟᱦᱟᱸ ᱤᱭᱟᱹ ᱠᱚ᱾ ᱟᱨᱮ ᱵᱟᱵᱟ, ᱛᱤᱱᱟᱹᱜ ᱦᱚᱲᱟᱜ ᱠᱟᱛᱷᱟᱭ ᱮᱢᱟ? ᱱᱮᱛᱟ ᱫᱚ ᱢᱤᱫ ᱦᱚᱲ ᱜᱮ ᱵᱮᱱᱟᱜ ᱟᱭ, ᱠᱤᱱᱛᱩ ᱱᱮᱛᱟ ᱯᱟᱹᱪᱷᱞᱟᱹ ᱨᱮ ᱟᱹᱰᱤ ᱜᱟᱱ ᱦᱚᱲ ᱠᱚ ᱛᱟᱦᱮᱱᱟ᱾ ᱩᱱᱠᱩ ᱱᱮᱛᱟ ᱦᱟᱜ ᱩᱱᱟᱹᱜ ᱦᱚᱲᱟᱜ ᱧᱩᱛᱩᱢ ᱛᱷᱚᱲᱤ ᱞᱟᱹᱭ ᱜᱟᱱᱚᱜᱼᱟ᱾ ᱡᱮᱢᱚᱱ ᱢᱚᱦᱟᱛᱢᱟ ᱜᱟᱱᱫᱷᱤ ᱫᱤᱥᱚᱢ ᱯᱷᱩᱨᱜᱟᱹᱞ ᱞᱮᱜᱼᱟᱭ, ᱠᱤ ᱥᱟᱢᱤ ᱵᱤᱵᱮᱠᱟᱱᱚᱱᱫᱚ, ᱟᱹᱰᱤ ᱜᱟᱱ ᱦᱚᱲᱟᱜ ᱚᱵᱚᱫᱟᱱ ᱢᱮᱱᱟᱜ ᱠᱟᱱᱟ᱾ ᱡᱟᱦᱟᱸ ᱱᱮᱛᱟ ᱠᱚ ᱩᱱᱠᱩ ᱠᱚ ᱧᱩᱛᱩᱢᱚᱜ ᱠᱟᱱᱟ ᱠᱚ, ᱠᱤ ᱥᱤᱫᱩ ᱠᱟᱹᱱᱦᱩ ᱵᱤᱨ ᱵᱟᱱᱴᱟ ᱡᱟᱦᱟᱸᱭ ᱠᱚᱠᱚ ᱧᱩᱛᱩᱢᱚᱜ ᱠᱟᱱᱟ, ᱤᱱᱟᱹ ᱞᱟᱛᱟᱨ ᱥᱮᱫ ᱨᱮᱱ ᱡᱟᱦᱟᱸᱭ ᱯᱟᱵᱽᱞᱤᱠ ᱠᱚ ᱩᱱᱠᱩ ᱠᱚᱢᱟ ᱱᱟᱦᱟᱜ ᱵᱟᱠᱚ ᱧᱩᱛᱩᱢᱚᱜ ᱠᱟᱱᱟ, ᱠᱤᱱᱛᱩ ᱜᱚᱲᱚ ᱜᱚᱯᱚᱲᱚ ᱫᱚ ᱡᱚᱛᱚ ᱦᱚᱲᱟᱜ ᱛᱟᱦᱮᱸ ᱠᱟᱱᱟ᱾ ᱴᱷᱤᱠ ᱚᱱᱠᱟ ᱜᱮ ᱡᱤᱞᱤᱧ ᱥᱮᱨᱮᱧ ᱟᱹᱛᱩ ᱨᱮᱦᱚᱸ ᱢᱟᱞᱚᱛᱤ ᱢᱩᱨᱢᱩ ᱡᱮᱨᱚᱠᱚᱢ ᱱᱤᱛᱚᱜ ᱠᱷᱟᱢ ᱠᱷᱩᱱᱴᱤ ᱞᱮᱠᱟᱭ ᱛᱤᱸᱜᱩ ᱟᱠᱟᱱᱟᱭ, ᱟᱥᱮ ᱯᱟᱥᱮ ᱦᱚᱲᱟᱜ ᱡᱳᱜᱽᱫᱟᱱ ᱢᱮᱱᱟᱜᱼᱟ, ᱩᱱᱤ ᱵᱟᱭ ᱚᱥᱥᱤᱠᱟᱨᱮᱜᱼᱟ, ᱛᱤ ᱨᱮᱦᱚᱸ ᱵᱟᱭ ᱚᱥᱥᱤᱠᱟᱨᱮᱜᱼᱟ᱾ ᱠᱤᱱᱛᱩ ᱱᱚᱜᱼᱚᱭ ᱡᱮ ᱟᱵᱚᱣᱟᱜ ᱥᱟᱶᱛᱟ ᱥᱚᱢᱟᱡᱽ ᱨᱮ ᱢᱤᱫᱴᱟᱝ ᱦᱤᱸᱥᱟᱹ ᱥᱩᱭᱟᱹ ᱵᱟᱹᱲᱛᱤ ᱠᱟᱭᱛᱮ ᱧᱮᱞᱚᱜᱼᱟ ᱥᱟᱱᱛᱟᱲ ᱥᱚᱢᱟᱡᱽ ᱨᱮ, ᱱᱚᱜᱼᱚ ᱱᱚᱣᱟ ᱜᱮ ᱦᱩᱭᱩᱜ ᱠᱟᱱᱟ ᱢᱟᱛᱷᱟ ᱵᱮᱛᱷᱟ ᱨᱮᱱᱟᱜ ᱠᱟᱨᱚᱱ ᱫᱚ ᱱᱩᱠᱩ ᱟᱹᱛᱩ ᱦᱚᱲᱟᱜ ᱫᱚ᱾ ᱟᱨ ᱩᱱᱠᱩ ᱡᱟᱦᱟᱸ 10% ᱦᱚᱲ ᱡᱟᱦᱟᱸ ᱠᱚ ᱢᱮᱱᱮᱫᱼᱟ ᱠᱚ, ᱯᱨᱤ ᱯᱞᱟᱱᱤᱝ ᱠᱟᱛᱮ ᱡᱟᱦᱟᱸ ᱵᱩᱥᱜᱩᱲᱩ ᱡᱩᱛᱟᱹ ᱢᱟᱞᱟ ᱠᱚ ᱦᱚᱨᱚᱜ ᱟᱭᱟ ᱢᱮᱱᱛᱮ, ᱟᱨ ᱢᱟᱱᱮ ᱵᱟᱭᱯᱟᱥ ᱛᱮ ᱚᱱᱟ ᱥᱠᱩᱞ ᱵᱚᱱᱫᱚ ᱨᱮᱱᱟᱜ ᱠᱤᱱᱛᱩ ᱱᱚᱣᱟ ᱢᱤᱫᱴᱟᱝ ᱟᱹᱰᱤ ᱢᱟᱨᱟᱝ ᱪᱚᱠᱨᱟᱱᱛᱚ ᱠᱟᱱᱟ ᱥᱟᱶᱛᱟ ᱮᱵᱷᱮᱱᱟᱜ᱾ ᱱᱚᱣᱟ ᱠᱤᱱᱛᱩ ᱩᱭᱦᱟᱹᱨ ᱫᱚᱨᱠᱟᱨ᱾ ᱱᱚᱣᱟ ᱢᱩᱫᱽᱫᱟ ᱠᱤᱱᱛᱩ ᱪᱤᱞᱤ ᱦᱚᱸ ᱵᱟᱠᱚ ᱨᱟᱠᱟᱵᱮᱜᱼᱟ᱾ ᱛᱚ ᱥᱟᱶᱛᱟ ᱮᱵᱷᱮᱱ ᱵᱚᱭᱦᱟ, ᱟᱢ ᱡᱩᱫᱤ ᱵᱷᱤᱰᱤᱭᱳᱢ ᱧᱮᱞᱮᱫ ᱠᱷᱟᱱ ᱱᱚᱝᱠᱟᱱ ᱠᱟᱹᱢᱤ ᱵᱟᱹᱜᱤ ᱢᱮ, ᱥᱚᱢᱟᱡᱟᱜ ᱵᱮᱥ ᱨᱮᱱᱟᱜ ᱠᱟᱹᱢᱤ ᱢᱮ, ᱵᱟᱠᱷᱟᱱ ᱫᱚ ᱦᱟᱯᱮᱱ ᱫᱤᱱ ᱨᱮ ᱱᱚᱝᱠᱟ ᱟᱨᱦᱚᱸ ᱠᱚ ᱨᱚᱲ ᱢᱮᱭᱟ᱾ ᱱᱤᱭᱩᱡᱽ ᱪᱮᱱᱮᱞ ᱦᱩᱭ ᱠᱟᱛᱮ ᱟᱢ ᱱᱤᱭᱩᱡᱽ ᱪᱮᱱᱮᱞ ᱨᱮᱱᱟᱜ ᱢᱤᱫᱴᱟᱝ ᱠᱚᱞᱚᱝᱠᱚ, ᱧᱩᱛᱟᱹᱛ ᱚᱫᱽᱫᱷᱟᱭ ᱢᱤᱫᱴᱟᱝ ᱟᱢ ᱴᱷᱮᱱ ᱠᱷᱚᱱ ᱮᱦᱚᱵ ᱮᱱᱟ᱾ ᱱᱚᱣᱟ ᱢᱤᱫᱴᱟᱝ ᱟᱹᱰᱤ ᱢᱟᱨᱟᱝ ᱢᱟᱱᱮ ᱜᱟᱞᱟᱛ ᱢᱮᱥᱮᱡᱽ ᱪᱟᱞᱟᱜ ᱠᱟᱱᱟ ᱦᱚᱲ ᱴᱷᱮᱱ᱾ ᱟᱢᱟᱜ ᱨᱮᱥᱯᱚᱱᱥᱤᱵᱚᱞ ᱡᱟᱦᱟᱸ ᱱᱤᱭᱩᱡᱽ ᱪᱮᱱᱮᱞ ᱠᱚᱣᱟᱜ ᱡᱟᱦᱟᱸ ᱛᱟᱦᱮᱱ ᱠᱟᱱᱟ, ᱚᱱᱟ ᱨᱮᱥᱯᱚᱱᱥᱤᱵᱤᱞᱤᱴᱤ ᱛᱟᱦᱮᱸ ᱫᱚᱨᱠᱟᱨ᱾ ᱟᱨ ᱫᱤᱥᱚᱢ ᱵᱚᱱ ᱫᱟᱬᱟᱱ ᱠᱟᱱᱟ, ᱱᱤᱭᱩᱡᱽ ᱵᱚᱱ ᱠᱚᱵᱷᱟᱨᱮᱜᱼᱟ, ᱱᱤᱭᱟᱹ ᱴᱩᱠᱩ ᱫᱚ ᱢᱟᱭᱤᱱᱰ ᱨᱮᱫᱚ ᱛᱟᱦᱮᱱ ᱠᱟᱱ ᱜᱮ ᱛᱟᱵᱚᱱᱟ ᱡᱮ ᱚᱠᱟ ᱠᱚ ᱠᱟᱛᱷᱟᱧ ᱨᱚᱲᱟ, ᱛᱤᱱᱟᱹᱜ ᱦᱟᱹᱵᱤᱡ ᱤᱧ ᱨᱚᱲᱟ, ᱟᱨ ᱱᱚᱰᱮ ᱱᱚᱣᱟ ᱠᱚ ᱠᱚᱨᱟᱣ ᱞᱮᱠᱷᱟᱱᱤᱧ ᱵᱮᱥᱚᱜᱼᱟ ᱥᱮ ᱵᱟᱝ ᱵᱮᱥᱚᱜᱼᱟ, ᱚᱱᱟ ᱠᱚ ᱡᱤᱱᱤᱥ ᱵᱚᱦᱚᱜ ᱨᱮ ᱱᱤᱦᱟᱹᱛ ᱛᱟᱦᱮᱸ ᱫᱚᱨᱠᱟᱨ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱵᱚᱱ ᱟᱨᱦᱚᱸ ᱜᱮ ᱱᱚᱝᱠᱟ ᱜᱮ ᱱᱮᱠᱥᱴ ᱵᱷᱤᱰᱤᱭᱳ ᱨᱮ᱾ ᱡᱚᱦᱟᱨ᱾